ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱ ᱛᱟᱵᱚᱱᱟ᱾ ᱟᱨ ᱱᱚᱣᱟ ᱫᱚ ᱦᱟᱸᱜ ᱮᱯᱤᱥᱳᱰ ᱱᱚᱢᱵᱚᱨ 111᱾ ᱦᱳᱭ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱠᱚᱢᱮᱱᱴ ᱠᱚᱵᱚᱱ ᱯᱟᱲᱦᱟᱣ ᱞᱮᱜᱮ᱾ ᱦᱳᱭ᱾ ᱟᱨ ᱟᱹᱰᱤ ᱫᱤᱱ ᱦᱩᱭᱱᱟ ᱠᱚᱢᱮᱰᱤ ᱪᱮᱛᱟᱱ ᱨᱮ ᱡᱟᱦᱟᱸ ᱠᱚ ᱠᱚᱢᱮᱱᱴ ᱦᱮᱡ ᱠᱟᱱᱟ ᱚᱱᱟ ᱵᱟᱹᱞᱤᱧ ᱯᱟᱲᱦᱟᱣ ᱠᱟᱜᱼᱟ᱾ ᱟᱫᱚ ᱛᱮᱦᱮᱧ ᱫᱚ ᱠᱟᱹᱴᱤᱡ ᱠᱚᱢᱮᱰᱤ ᱞᱟᱛᱟᱨ ᱨᱮᱱᱟᱜ ᱠᱚᱢᱮᱱᱴ ᱵᱚᱱ ᱯᱟᱲᱦᱟᱣᱟ, ᱪᱮᱫᱟᱜ ᱥᱮ ᱱᱤᱭᱟᱹ ᱥᱚᱯᱛᱟᱦᱚ ᱫᱚ ᱦᱟᱸᱜ ᱠᱤᱪᱷᱩ ᱜᱟᱱ ᱠᱚᱢᱮᱰᱤ ᱟᱲᱟᱜ ᱦᱩᱭ ᱟᱠᱟᱱᱟ᱾ ᱦᱳᱭ, ᱦᱳᱭ᱾ ᱛᱚ ᱚᱱᱟ ᱠᱚᱨᱮᱱᱟᱜ ᱜᱮ ᱦᱟᱸᱜ ᱠᱤᱪᱷᱩ ᱯᱟᱲᱦᱟᱣ ᱦᱩᱭᱩᱜᱼᱟ, ᱚᱠᱟ ᱞᱮᱠᱟ ᱨᱮᱥᱯᱚᱱᱥ ᱦᱮᱡ ᱟᱠᱟᱱᱟ᱾ ᱟᱹᱰᱤ ᱫᱤᱱ ᱜᱮᱯ ᱛᱟᱦᱮᱸ ᱠᱟᱱᱟ, ᱠᱚᱢᱮᱰᱤ ᱵᱷᱤᱰᱤᱭᱳ ᱵᱟᱝ ᱟᱲᱟᱜ ᱦᱩᱭᱩᱜ ᱠᱟᱱ ᱛᱟᱦᱮᱸᱫ, ᱠᱟᱨᱚᱱ ᱦᱩᱭᱩᱜ ᱠᱟᱱᱟ ᱠᱟᱹᱢᱤ ᱵᱷᱤᱛᱤᱨ ᱨᱮᱜᱮ ᱵᱮᱥᱛᱚ᱾ ᱛᱚ ᱫᱩᱥᱨᱟ ᱦᱟᱸᱜ ᱥᱩᱴᱤᱝ ᱥᱴᱟᱨᱴ ᱦᱩᱭ ᱟᱠᱟᱱᱟ᱾ ᱛᱚ ᱴᱷᱤᱠ ᱜᱮᱭᱟ, ᱪᱮᱫ ᱠᱚ ᱨᱮᱥᱯᱚᱱᱥ ᱦᱤᱡᱩᱜ ᱠᱟᱱᱟ ᱚᱱᱟ ᱠᱚᱵᱚᱱ ᱠᱟᱹᱴᱤᱡ ᱵᱚᱱ ᱟᱸᱡᱚᱢ ᱧᱚᱜᱟ᱾ ᱢᱮᱫ ᱞᱩᱛᱩᱨ ᱧᱚᱜᱟᱜ ᱜᱮ᱾ ᱟᱪᱪᱷᱟ, ᱦᱚᱯᱚᱱ ᱠᱚᱲᱟ ᱯᱨᱚᱰᱟᱠᱥᱚᱱ, ᱜᱩᱰ ᱤᱵᱷᱤᱱᱤᱝ ᱫᱟᱫᱟ᱾ ᱜᱩᱰ ᱤᱵᱷᱤᱱᱤᱝ᱾ ᱟᱹᱭᱩᱵ ᱵᱮᱲᱟ ᱠᱤᱱ ᱧᱮᱞ ᱠᱟᱜᱼᱟ, ᱚᱱᱟ ᱠᱷᱟᱹᱛᱤᱨ ᱜᱩᱰ ᱤᱵᱷᱤᱱᱤᱝ᱾ ᱟᱹᱰᱤ ᱟᱹᱰᱤ ᱥᱟᱨᱦᱟᱣ᱾ ᱟᱪᱪᱷᱟ, ᱢᱚᱝᱜᱚᱞ ᱢᱩᱨᱢᱩ, ᱡᱚᱦᱟᱨ ᱫᱟᱫᱟ᱾ ᱡᱚᱦᱟᱨ ᱜᱮ᱾ ᱟᱪᱪᱷᱟ, ᱞᱟᱢᱨᱟᱭ ᱢᱩᱨᱢᱩ, ᱥᱟᱹᱜᱩᱱ ᱥᱮᱛᱟᱜ ᱵᱟᱦᱟᱫᱩᱨ ᱜᱚᱢᱠᱮ᱾ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱥᱮᱛᱟᱜ ᱵᱮᱲᱟ ᱵᱟᱠᱷᱨᱟ ᱫᱚ ᱥᱟᱹᱜᱩᱱ ᱥᱮᱛᱟᱜ᱾ ᱟᱪᱪᱷᱟ, ᱴᱨᱟᱠ ᱴᱨᱟᱵᱷᱮᱞ, ᱳᱠᱮ ᱫᱟᱫᱟ, ᱳᱠᱮ, ᱳᱠᱮ᱾ ᱟᱪᱪᱷᱟ, ᱤᱱᱟᱹ ᱯᱚᱨᱮ ᱥᱤᱵᱞᱟᱞ ᱦᱮᱢᱵᱨᱚᱢ, ᱡᱟᱢᱛᱚᱲᱟ ᱡᱷᱟᱲᱠᱷᱚᱸᱰ ᱟᱹᱛᱩ, ᱵᱟᱨᱥᱟ ᱯᱩᱸᱰᱮ ᱥᱤᱵᱞᱟᱞ ᱦᱮᱢᱵᱨᱚᱢ, ᱵᱟᱦᱟᱫᱩᱨ ᱫᱟᱫᱟ, ᱨᱟᱱᱚ ᱦᱤᱞᱤᱭᱟᱜ ᱵᱩᱰᱷᱤ ᱮᱠᱴᱤᱝ ᱟᱹᱰᱤ ᱢᱚᱡᱟ, ᱵᱩᱰᱷᱤ ᱮᱠᱴᱤᱝ᱾ ᱵᱩᱰᱷᱤ, ᱚ, ᱟᱪᱪᱷᱟ, ᱟᱪᱪᱷᱟ᱾ ᱵᱩᱰᱷᱤ ᱮᱠᱴᱤᱝ ᱟᱹᱰᱤ ᱢᱚᱡᱟ᱾ ᱱᱚᱣᱟ ᱤᱭᱟᱹ ᱵᱷᱤᱰᱤᱭᱳ ᱨᱮ ᱮᱠᱴᱤᱝ ᱞᱮᱫ ᱫᱚ᱾ ᱟᱨ ᱱᱤᱭᱟᱹ ᱯᱚᱨᱮ ᱟᱨᱦᱚᱸ ᱮᱴᱟᱜ ᱮᱠᱴᱤᱝ ᱦᱟᱸᱜ ᱟᱵᱚ ᱠᱚ ᱛᱟᱞᱟᱛᱮ ᱦᱟᱸᱜ ᱮ ᱟᱹᱜᱩ ᱠᱟᱜᱼᱟᱭ᱾ ᱛᱚ ᱚᱱᱟ ᱦᱚᱸᱵᱚᱱ ᱧᱮᱞ ᱞᱮᱠᱷᱟᱱ ᱵᱚᱱ ᱴᱷᱤᱠᱟᱹ ᱫᱟᱲᱮᱭᱟᱜᱼᱟ᱾ ᱦᱳᱭ, ᱦᱳᱭ᱾ ᱚᱠᱟ ᱞᱮᱠᱟ᱾ ᱟᱪᱪᱷᱟ, ᱠᱤᱱᱟᱨᱟᱢ ᱥᱤᱝ, ᱫᱟ ᱮᱯᱤᱠ ᱰᱟᱭᱞᱚᱜ, ᱰᱤᱞᱚᱠᱥ ᱢᱤᱴᱷᱟ ᱨᱤᱢᱡᱷᱤᱢ ᱱᱤᱦᱟᱹᱛᱤ᱾ ᱟᱪᱪᱷᱟ, ᱟᱪᱪᱷᱟ᱾ ᱟᱹᱰᱤ ᱡᱳᱨ ᱠᱤᱱ ᱠᱩᱥᱤ ᱟᱹᱰᱤ ᱡᱳᱨ ᱠᱤᱱ ᱠᱩᱥᱤ ᱠᱟᱣᱟ ᱚᱱᱟ ᱰᱟᱭᱞᱚᱜ᱾ ᱢᱚᱡᱟ ᱠᱤᱱ ᱵᱩᱡᱷᱟᱹᱣ ᱮᱯᱤᱠ ᱰᱟᱭᱞᱚᱜ, ᱚᱱᱟ ᱫᱚ ᱦᱟᱸᱜ ᱚᱱᱮ ᱡᱮ ᱢᱤᱫᱴᱮᱱ ᱢᱟᱨᱟᱣ ᱦᱩᱭ ᱞᱮᱱ ᱫᱚ, ᱰᱤᱞᱚᱠᱥ ᱢᱤᱴᱷᱟ ᱨᱤᱢᱡᱷᱤᱢ ᱫᱚ ᱱᱤᱦᱟᱹᱛᱤ᱾ ᱟᱪᱪᱷᱟ, ᱢᱤᱥᱴᱟᱨ ᱥᱚᱝᱠᱚᱨ, ᱡᱚᱦᱟᱨ᱾ ᱡᱚᱦᱟᱨ ᱜᱮ᱾ ᱚᱱᱚᱱᱛᱚ ᱢᱟᱨᱰᱤ, ᱵᱟᱦᱟᱫᱩᱨ ᱫᱟᱫᱟ, ᱛᱟᱞᱟᱨᱮ ᱚᱱᱟ ᱵᱟᱭᱜᱚᱱ ᱞᱟᱹᱭ ᱫᱚ ᱪᱮᱫ ᱢᱟᱱᱮ ᱠᱟᱱᱟ? ᱵᱟᱭᱜᱚᱱ ᱞᱟᱹᱭ ᱨᱮᱱᱟᱜ ᱢᱟᱱᱮ ᱫᱚ ᱦᱩᱭᱩᱜ ᱠᱟᱱᱟ, ᱚᱱᱟ ᱫᱚ ᱢᱤᱫᱴᱟᱝ ᱣᱟᱨᱰ ᱠᱟᱱᱟ᱾ ᱟᱫᱚ ᱩᱱᱤ ᱫᱚ ᱢᱤᱫ ᱫᱷᱟᱣ ᱩᱱᱤ ᱜᱤᱫᱽᱨᱟᱹ ᱠᱚ ᱤᱱᱴᱟᱨᱵᱷᱤᱭᱩ ᱠᱟᱱ ᱛᱟᱦᱮᱸᱫ, ᱢᱮᱛᱟᱭ ᱠᱟᱱᱟ ᱠᱚ, "ᱟᱢ ᱫᱚ ᱚᱠᱟ ᱥᱠᱩᱞ ᱨᱮᱢ ᱚᱞᱚᱜ ᱠᱟᱱᱟ?" ᱥᱠᱩᱞ ᱧᱩᱛᱩᱢ ᱢᱟ ᱦᱟᱸᱜ ᱮ ᱞᱟᱹᱭ ᱠᱮᱜᱼᱟᱭ ᱡᱟᱦᱟᱸ ᱞᱮᱠᱟᱨᱮ᱾ ᱪᱮᱫ ᱪᱮᱫ ᱥᱟᱵᱡᱮᱠᱴ ᱮᱢ ᱯᱟᱲᱦᱟᱜ ᱠᱟᱱᱟ? ᱩᱱᱤ ᱫᱚ ᱟᱫᱚ ᱵᱟᱭᱜᱚᱱᱮ ᱞᱟᱹᱭ ᱠᱮᱜᱼᱟ, ᱚᱱᱟ ᱫᱚ ᱦᱟᱸᱜ ᱵᱤᱜᱽᱜᱟᱱ᱾ ᱵᱤᱜᱽᱜᱟᱱ ᱵᱚᱫᱚᱞ ᱛᱮ ᱵᱟᱭᱜᱟᱱ᱾ ᱵᱤᱜᱽᱜᱟᱱ ᱞᱟᱹᱭ ᱥᱟᱱᱟᱭᱮ ᱠᱟᱱ ᱛᱟᱦᱮᱸᱫ, ᱩᱱᱤ ᱫᱚᱭ ᱞᱟᱹᱭ ᱠᱮᱜᱼᱟ, ᱦᱮᱸ, ᱯᱩᱭᱞᱩ ᱠᱚ ᱠᱩᱞᱤ ᱠᱮᱫᱮᱭᱟ, "ᱪᱮᱫ ᱪᱮᱫ ᱥᱟᱵᱡᱮᱠᱴ ᱮᱢ ᱯᱟᱲᱦᱟᱜ ᱠᱟᱱᱟ?" ᱦᱮᱸ, ᱢᱟᱲᱟᱝ ᱫᱚ ᱮᱸ ᱠᱮᱜᱼᱟᱭ, ᱚᱱᱟ ᱦᱚᱸ ᱠᱚ ᱤᱭᱩᱡᱽ ᱠᱮᱜᱼᱟ ᱟᱹᱰᱤ ᱜᱟᱱ᱾ ᱤᱱᱟᱹ ᱯᱚᱨᱮ ᱞᱟᱹᱭ ᱠᱮᱜᱼᱟᱭ ᱵᱟᱭᱜᱟᱱ, ᱟᱫᱚ ᱛᱟᱭᱚᱢ ᱛᱮ ᱞᱟᱹᱭ ᱠᱮᱜᱼᱟᱭ, ᱵᱤᱜᱽᱜᱟᱱ, ᱵᱤᱜᱽᱜᱟᱱ᱾ ᱟᱫᱚ ᱚᱱᱟ ᱵᱤᱜᱽᱜᱟᱱ ᱫᱚᱠᱚ ᱠᱟᱹᱴᱤ ᱠᱮᱜᱼᱟ, ᱛᱟᱭᱚᱢ ᱛᱮ ᱚᱠᱟᱭ ᱞᱟᱹᱭ ᱞᱮᱜᱼᱟ, ᱟᱫᱚ ᱚᱱᱟ ᱵᱟᱭᱜᱚᱱ ᱯᱩᱭᱞᱩ ᱨᱮ ᱚᱠᱟ ᱢᱤᱥᱴᱮᱠ ᱞᱮᱜᱼᱟ, ᱚᱱᱟ ᱜᱮᱠᱚ ᱫᱚᱦᱚ ᱠᱮᱜᱼᱟ᱾ ᱟᱫᱚ ᱚᱱᱟ ᱜᱮ ᱟᱫᱚ ᱢᱤᱫᱴᱟᱝ ᱜᱚᱴᱟ ᱠᱚ ᱠᱚᱢᱮᱰᱤ ᱞᱮᱠᱟ ᱠᱚ ᱤᱭᱩᱡᱽ ᱠᱮᱜᱼᱟ ᱚᱱᱟ ᱣᱟᱨᱰ᱾ ᱢᱚᱡᱟ ᱫᱷᱟᱨᱟ ᱵᱩᱡᱷᱟᱹᱜᱼᱟ᱾ ᱚᱱᱟ ᱟᱹᱞᱤᱧ ᱦᱚᱸᱞᱤᱧ ᱢᱮᱥᱟ ᱵᱟᱲᱟᱭ ᱜᱮᱭᱟ᱾ ᱥᱤᱵ ᱥᱚᱝᱠᱚᱨ ᱦᱮᱢᱵᱨᱚᱢ, ᱟᱹᱰᱤ ᱱᱟᱯᱟᱭ ᱜᱮ ᱦᱩᱭ ᱟᱠᱟᱱᱟ, ᱟᱹᱰᱤ ᱟᱹᱰᱤ ᱥᱟᱨᱦᱟᱣ, ᱡᱚᱦᱟᱨ᱾ ᱡᱚᱦᱟᱨ ᱜᱮ, ᱡᱚᱦᱟᱨ ᱜᱮ᱾ ᱟᱹᱞᱤᱧ ᱯᱟᱦᱴᱟ ᱠᱷᱚᱱ ᱦᱚᱸ᱾ ᱢᱚᱫᱚᱱ ᱢᱩᱨᱢᱩ, ᱜᱩᱰ ᱢᱚᱨᱱᱤᱝ, ᱟᱹᱰᱤ ᱟᱹᱰᱤ ᱥᱟᱨᱦᱟᱣ᱾ ᱱᱩᱠᱤᱱ ᱫᱚ ᱢᱚᱨᱱᱤᱝ ᱠᱤᱱ ᱧᱮᱞ᱾ ᱜᱳᱯᱤᱱᱟᱛᱷ ᱴᱩᱰᱩ, ᱜᱩᱰ ᱢᱚᱨᱱᱤᱝ, ᱥᱮᱛᱟᱜ ᱠᱤᱱ ᱧᱮᱞ ᱠᱟᱜᱼᱟ᱾ ᱨᱚᱵᱤ, ᱱᱚᱰᱮ ᱦᱟᱸᱜ ᱵᱟᱝᱞᱟ ᱛᱮᱠᱤᱱ ᱚᱞ ᱠᱟᱜᱼᱟ, ᱯᱟᱲᱦᱟᱣ ᱫᱟᱲᱮᱭᱟᱜ ᱠᱟᱱᱟᱞᱤᱧ ᱪᱮ ᱵᱟᱝᱟ, ᱪᱮᱥᱴᱟᱭᱮᱫᱼᱟ ᱞᱤᱧ᱾ ᱵᱟᱦᱟᱫᱩᱨ, ᱦᱮᱸ, ᱯᱩᱭᱞᱩᱣᱟᱜ ᱫᱚ ᱵᱟᱦᱟᱫᱩᱨ ᱠᱟᱱᱟ, ᱚᱱᱟ ᱫᱚ ᱦᱟᱸᱜ ᱵᱮᱥ ᱴᱷᱤᱠ ᱞᱤᱧ ᱵᱟᱲᱟᱭᱟ᱾ ᱛᱟᱯᱚᱨᱮ ᱦᱟᱸᱜ ᱵᱟᱦᱟᱫᱩᱨ ᱵᱚᱭᱦᱟ, ᱟᱹᱰᱤ ᱛᱟᱞᱟᱥ, ᱟᱹᱰᱤ ᱡᱷᱟᱠᱟᱥ ᱵᱷᱤᱰᱤᱭᱳ ᱥᱮ ᱛᱟᱞᱟᱥ ᱵᱷᱤᱰᱤᱭᱳ ᱥᱮ ᱪᱮᱫ ᱵᱷᱤᱰᱤᱭᱳ, ᱡᱟᱦᱟᱸ ᱞᱟᱥᱴᱟᱜ ᱫᱚ ᱵᱷᱤᱰᱤᱭᱳ ᱠᱟᱱᱟ᱾ ᱡᱟᱭᱦᱳᱠ, ᱵᱮᱥ ᱵᱷᱤᱰᱤᱭᱳ ᱡᱟᱭᱦᱳᱠ ᱠᱤᱱ ᱚᱞ ᱠᱟᱜᱼᱟ, ᱪᱮᱫ ᱪᱚᱝ ᱤᱧ ᱵᱷᱟᱹᱵᱤᱭᱟ, ᱵᱟᱹᱧ ᱯᱟᱲᱦᱟᱣ ᱫᱟᱲᱮᱭᱟᱜ ᱠᱟᱱᱟ ᱛᱟᱞᱟ ᱨᱮᱱᱟᱜ ᱣᱟᱨᱰ᱾ ᱪᱮᱫ ᱠᱟᱱ ᱛᱚ ᱚᱱᱩᱢᱟᱱ ᱛᱤᱧ ᱯᱟᱲᱦᱟᱣᱮᱫ ᱛᱟᱦᱮᱸᱜᱼᱟ, ᱵᱟᱹᱧ ᱫᱟᱲᱮ ᱟᱠᱟᱫᱟ᱾ ᱟᱪᱪᱷᱟ, ᱱᱚᱣᱟ ᱫᱚ ᱚᱠᱟ ᱠᱚᱢᱮᱰᱤ? ᱱᱚᱣᱟ ᱫᱚ ᱚᱠᱟ ᱪᱮᱛᱟᱱ ᱨᱮ ᱦᱮᱡ ᱞᱮᱱᱟ? ᱦᱚᱲᱟᱜ ᱠᱟᱛᱷᱟ ᱛᱮ ᱡᱟᱦᱟᱸ ᱠᱚᱢᱮᱰᱤ ᱟᱲᱟᱜ ᱦᱩᱭ ᱞᱮᱱᱟ, ᱱᱚᱣᱟ ᱞᱟᱛᱟᱨ ᱨᱮ ᱱᱚᱣᱟ ᱠᱚ ᱠᱚᱢᱮᱱᱴ ᱛᱟᱦᱮᱸ ᱠᱟᱱᱟ᱾ ᱱᱤᱛᱚᱜ ᱵᱚᱱ ᱧᱮᱞᱟ, ᱤᱱᱟᱹ ᱯᱚᱨᱮ ᱟᱨ ᱢᱤᱫᱴᱟᱝ ᱠᱚᱢᱮᱰᱤ ᱟᱲᱟᱜ ᱦᱩᱭ ᱞᱮᱱᱟ, ᱚᱱᱟ ᱫᱚ ᱦᱩᱭᱩᱜ ᱠᱟᱱᱟ, ᱱᱚᱣᱟ ᱫᱚ ᱨᱚᱝ ᱱᱚᱢᱵᱚᱨ ᱠᱟᱱᱟ᱾ ᱱᱚᱣᱟ ᱫᱚ ᱨᱚᱝ ᱱᱚᱢᱵᱚᱨ ᱠᱟᱱᱟ᱾ ᱚᱱᱟ ᱨᱮᱦᱚᱸ ᱠᱤᱪᱷᱩ ᱜᱟᱱ ᱠᱚᱢᱮᱱᱴ ᱥᱮᱴᱮᱨ ᱠᱟᱱᱟ, ᱚᱱᱟ ᱠᱟᱹᱴᱤᱡ ᱵᱚᱱ ᱱᱚᱡᱚᱨ ᱧᱚᱜᱟᱜᱼᱟ᱾ ᱟᱪᱪᱷᱟ, ᱥᱟᱱᱛᱟᱞᱤ ᱵᱷᱤᱰᱤᱭᱳ ᱟᱹᱰᱤ ᱵᱷᱟᱹᱜᱤ, ᱟᱹᱰᱤ ᱟᱹᱰᱤ ᱥᱟᱨᱦᱟᱣ᱾ ᱟᱹᱫᱤᱵᱟᱹᱥᱤ ᱞᱚᱵᱷᱚᱨ, ᱟᱹᱰᱤ ᱢᱚᱡᱽ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱟᱪᱪᱷᱟ, ᱢᱤᱥᱴᱟᱨ ᱥᱚᱝᱠᱚᱨ, ᱫᱷᱟᱨᱚ ᱥᱮ ᱯᱟᱨᱚ, ᱱᱚᱰᱮ ᱠᱤᱱ ᱞᱟᱸᱫᱟ ᱠᱟᱜᱼᱟ, ᱫᱷᱟᱨᱚ ᱥᱮ ᱯᱟᱨᱚ᱾ ᱱᱚᱰᱮ ᱦᱟᱸᱜ ᱢᱤᱫ ᱦᱚᱲ ᱫᱷᱟᱨᱚᱭ ᱧᱩᱛᱩᱢ ᱞᱮᱱᱟᱭ ᱟᱨ ᱢᱤᱫ ᱦᱚᱲ ᱯᱟᱨᱚ᱾ ᱟᱪᱪᱷᱟ, ᱠᱷᱟᱨᱚ ᱥᱚᱨᱮᱱ, ᱟᱹᱰᱤ ᱱᱟᱯᱟᱭ᱾ ᱥᱤᱵᱞᱟᱞ ᱦᱮᱢᱵᱨᱚᱢ, ᱡᱟᱢᱛᱚᱲᱟ ᱡᱷᱟᱲᱠᱷᱚᱸᱰ ᱟᱹᱛᱩ ᱵᱚᱨᱥᱟ ᱠᱩᱱᱰᱮ ᱠᱷᱚᱱ ᱥᱤᱵᱞᱟᱞ ᱦᱮᱢᱵᱨᱚᱢ, ᱵᱟᱦᱟᱫᱩᱨ ᱫᱟᱫᱟ, ᱟᱹᱰᱤ ᱰᱮᱧᱡᱟᱨ ᱦᱩᱭ ᱟᱠᱟᱱᱟ ᱠᱚᱢᱮᱰᱤ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱪᱤᱠᱤ ᱛᱮᱠᱚ ᱚᱞ ᱠᱟᱜᱼᱟ ᱨᱟᱢᱪᱚᱸᱫᱽᱨᱚ ᱴᱩᱰᱩ᱾ ᱪᱤᱠᱤ ᱛᱮᱫᱚ ᱦᱟᱸᱜ ᱞᱤᱧ ᱠᱚᱢ ᱵᱮᱥᱤ ᱞᱤᱧ ᱯᱟᱲᱦᱟᱣ ᱜᱚᱫ ᱜᱮᱭᱟ ᱦᱟᱸᱜ᱾ ᱟᱪᱪᱷᱟ, ᱟᱹᱰᱤ ᱫᱟᱨᱩᱱ ᱥᱮ ᱪᱮᱫ ᱚᱞ ᱠᱮᱜᱼᱟ? ᱟᱹᱰᱤ ᱫᱟᱨᱩᱱ ᱦᱩᱭ ᱟᱠᱟᱱᱟ ᱫᱟᱫᱟ᱾ ᱟᱹᱰᱤ ᱫᱟᱨᱩᱱ ᱦᱩᱭ ᱟᱠᱟᱱᱟ ᱫᱟᱫᱟ᱾ ᱫᱟᱨᱩᱱ ᱦᱩᱭ ᱟᱠᱟᱱᱟ᱾ ᱫᱟᱨᱩᱱ ᱢᱟᱱᱮ ᱵᱷᱟᱹᱜᱤᱭᱟ᱾ ᱟᱪᱪᱷᱟ᱾ ᱵᱟᱝᱞᱟ ᱛᱮᱠᱚ ᱞᱟᱹᱭᱟ ᱫᱟᱨᱩᱱ ᱦᱚᱭᱮᱪᱷᱮ᱾ ᱟᱪᱪᱷᱟ, ᱴᱩᱠᱞᱩ ᱥᱤᱝ, ᱩᱱᱤ ᱫᱚ ᱦᱟᱸᱜ ᱢᱟᱱᱮ ᱯᱟᱱ ᱥᱟᱠᱟᱢ ᱪᱤᱱᱦᱟᱹᱭ ᱮᱢ ᱠᱟᱜᱼᱟᱭ᱾ ᱫᱤᱞ ᱥᱮ᱾ ᱫᱤᱞ ᱥᱮ᱾ ᱟᱹᱰᱤ ᱟᱹᱰᱤ ᱥᱟᱨᱦᱟᱣ᱾ ᱟᱪᱪᱷᱟ, ᱱᱤᱭᱟᱹ ᱪᱮᱛᱟᱱ ᱨᱮᱦᱚᱸ ᱱᱤᱱᱟᱹᱜ ᱜᱟᱱ ᱜᱮ ᱥᱮᱴᱮᱨ ᱞᱮᱱᱟ᱾ ᱤᱱᱟᱹ ᱛᱟᱭᱚᱢ ᱱᱚᱰᱮ ᱵᱚᱱ ᱧᱮᱞᱟ, ᱤᱱᱟᱹ ᱛᱟᱭᱚᱢ ᱠᱚᱢᱮᱰᱤ ᱟᱲᱟᱜ ᱦᱩᱭ ᱞᱮᱱᱟ ᱢᱤᱫᱴᱟᱝ ᱟᱹᱛᱩ ᱵᱟᱹᱦᱩ ᱠᱩᱲᱤ 51 ᱮᱯᱤᱥᱳᱰ, 51 ᱱᱚᱢᱵᱚᱨ ᱮᱯᱤᱥᱳᱰ᱾ ᱛᱚ ᱱᱚᱣᱟ ᱨᱮ ᱪᱮᱫ ᱠᱚ ᱠᱚᱢᱮᱱᱴ ᱥᱮᱴᱮᱨ ᱟᱠᱟᱱᱟ, ᱱᱚᱣᱟ ᱪᱮᱛᱟᱱ ᱨᱮ ᱱᱟᱥᱮᱱᱟᱜ ᱱᱚᱡᱚᱨ ᱵᱚᱱ ᱯᱚᱠᱟᱣ ᱞᱮᱜᱮ᱾ ᱟᱪᱪᱷᱟ, ᱟᱹᱫᱤᱵᱟᱹᱥᱤ ᱞᱚᱵᱷᱟᱨ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ᱾ ᱢᱤᱥᱴᱟᱨ ᱥᱚᱨᱠᱟᱨ, ᱡᱚᱦᱟᱨ᱾ ᱡᱚᱦᱟᱨ ᱜᱮ᱾ ᱨᱮᱸᱜᱮᱡ ᱠᱚᱲᱟ ᱚᱯᱷᱤᱥᱟᱨ, ᱵᱟᱦᱟᱫᱩᱨ ᱫᱟᱫᱟ, ᱛᱤᱠᱤᱱᱟᱜ ᱥᱟᱭᱨᱤ ᱟᱹᱰᱤ ᱯᱟᱨᱯᱷᱮᱠᱴ, ᱛᱤᱠᱤᱱᱟᱜ ᱥᱟᱭᱨᱤ᱾ ᱟᱪᱪᱷᱟ, ᱟᱹᱰᱤ ᱟᱹᱰᱤ ᱥᱟᱨᱦᱟᱣ᱾ ᱟᱪᱪᱷᱟ, ᱮᱢ ᱟᱞᱤ, ᱟᱹᱰᱤ ᱱᱟᱯᱟᱭ ᱠᱚᱢᱮᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱚᱞᱢᱟ ᱴᱩᱰᱩ, ᱟᱹᱰᱤ ᱢᱚᱡᱟ᱾ ᱥᱟᱱᱛᱟᱞ ᱵᱷᱤᱰᱤᱭᱳ, ᱟᱹᱰᱤ ᱡᱷᱟᱠᱟᱥ᱾ ᱟᱹᱰᱤ ᱟᱹᱰᱤ ᱥᱟᱨᱦᱟᱣ᱾ ᱠᱟᱸᱫᱽᱨᱟ ᱦᱟᱸᱥᱫᱟ, ᱟᱹᱰᱤ ᱢᱚᱡᱟ᱾ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱢᱚᱝᱜᱚᱞ ᱢᱩᱨᱢᱩ, ᱟᱹᱰᱤ ᱱᱟᱯᱟᱭ ᱠᱚᱢᱮᱰᱤ᱾ ᱟᱹᱰᱤ ᱟᱹᱰᱤ ᱱᱟᱯᱟᱭ᱾ ᱴᱩᱠᱞᱩ ᱥᱤᱝ, ᱟᱨᱦᱚᱸ ᱞᱟᱭᱤᱠ ᱥᱟᱞᱟᱜ ᱛᱮ ᱟᱨᱦᱚᱸ ᱫᱤᱞ ᱪᱤᱠᱱᱟ ᱠᱤᱱ ᱮᱢ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱤᱱᱟᱹ ᱯᱚᱨᱮ ᱚᱱᱟ ᱮᱯᱤᱥᱳᱰ ᱪᱟᱞᱟᱣᱮᱱᱟ, ᱟᱹᱛᱩ ᱵᱟᱹᱦᱩ ᱠᱩᱲᱤ, 51 ᱱᱚᱢᱵᱚᱨ ᱮᱯᱤᱥᱳᱰ᱾ ᱤᱱᱟᱹ ᱯᱚᱨᱮ ᱦᱮᱡ ᱮᱱᱟ ᱫᱩᱞᱟᱹᱲ ᱨᱮ ᱢᱮᱡᱤᱠ᱾ ᱱᱚᱣᱟ ᱪᱮᱛᱟᱱ ᱨᱮᱵᱚᱱ ᱧᱮᱞᱟ ᱪᱮᱫ ᱠᱚ ᱠᱚᱢᱮᱱᱴ ᱥᱮᱴᱮᱨ ᱟᱠᱟᱱᱟ᱾ ᱫᱩᱞᱟᱹᱲ ᱨᱮ ᱢᱮᱡᱤᱠ ᱠᱚᱢᱮᱱᱴ ᱨᱮ ᱱᱚᱰᱮ ᱦᱟᱸᱜ ᱠᱤᱪᱷᱤ ᱠᱚᱢᱮᱱᱴ ᱥᱮᱴᱮᱨ ᱟᱠᱟᱱᱟ᱾ ᱵᱤᱥᱮᱥᱚᱨ ᱢᱩᱨᱢᱩ, ᱫᱟᱫᱟ ᱚᱠᱟ ᱟᱯ ᱛᱮ ᱵᱷᱤᱰᱤᱭᱳ ᱮᱰᱤᱴᱤᱝ ᱫᱚ ᱨᱤᱯᱞᱟᱭ ᱠᱟᱛᱮ ᱞᱟᱹᱭ ᱢᱮ ᱯᱞᱤᱡ ᱫᱟᱫᱟ᱾ ᱚᱠᱟ ᱟᱯ ᱛᱮ ᱱᱩᱠᱤᱱ ᱠᱤᱱ ᱞᱟᱹᱭᱮᱜᱼᱟ? ᱟᱯ ᱫᱚ ᱦᱟᱸᱜ ᱟᱯᱟᱱ ᱟᱹᱯᱤᱱ ᱤᱭᱩᱡᱽ ᱴᱷᱮᱡ ᱠᱟᱛᱷᱟ, ᱚᱠᱟ ᱛᱮ ᱦᱟᱸᱜ ᱵᱚᱱ ᱯᱷᱨᱤ ᱫᱟᱲᱮᱭᱟᱜ ᱠᱟᱱᱟ, ᱚᱱᱠᱟ ᱫᱚ ᱦᱟᱸᱜ ᱚᱠᱟ ᱛᱮᱵᱚᱱ ᱜᱟᱱ ᱫᱟᱲᱮᱭᱟᱜ ᱚᱠᱟ ᱛᱮᱵᱚᱱ ᱜᱟᱱ ᱫᱟᱲᱮᱭᱟᱜ ᱠᱟᱱᱟ᱾ ᱢᱮᱱᱟᱜ ᱟᱠᱟᱫ ᱵᱷᱤᱰᱤᱭᱳ ᱰᱟᱣᱩᱱᱞᱳᱰ᱾ ᱟᱪᱪᱷᱟ, ᱟᱹᱞᱤᱧᱟᱜ ᱞᱤᱧ ᱞᱟᱹᱭᱟ, ᱠᱚᱢᱯᱤᱭᱩᱴᱟᱨ ᱛᱮᱫᱚ ᱟᱹᱞᱤᱧ ᱢᱟ ᱯᱨᱤᱢᱤᱭᱟᱨ ᱯᱨᱳ ᱛᱮ ᱮᱰᱤᱴ ᱞᱤᱧ ᱵᱟᱲᱟᱭᱟ, ᱟᱨ ᱢᱳᱵᱟᱭᱤᱞ ᱛᱮᱫᱚ ᱟᱹᱞᱤᱧ VN application ᱛᱮᱦᱚᱸ ᱞᱤᱧ ᱵᱟᱲᱟᱭᱟ, ᱯᱟᱣᱟᱨ ᱰᱟᱭᱨᱮᱠᱴᱚᱨ ᱛᱮᱦᱚᱸ ᱞᱤᱧ ᱵᱟᱲᱟᱭᱟ, ᱠᱟᱭᱤᱱ ᱢᱟᱥᱴᱟᱨ ᱛᱮᱦᱚᱸ ᱞᱤᱧ ᱵᱟᱲᱟᱭᱟ᱾ ᱱᱚᱣᱟ ᱯᱮᱭᱟ ᱛᱮᱜᱮ ᱞᱤᱧ ᱵᱟᱲᱟᱭ ᱠᱟᱜᱼᱟ, ᱯᱮᱭᱟ ᱜᱮᱞᱤᱧ ᱤᱭᱩᱡᱽ ᱜᱮᱭᱟ ᱯᱨᱟᱭ᱾ ᱚᱱᱟ ᱫᱚ ᱜᱮᱨᱮᱱᱴᱤ ᱵᱟᱹᱱᱩᱜᱼᱟ ᱚᱠᱟᱨᱮ ᱚᱠᱟ ᱞᱤᱧ ᱤᱭᱩᱡᱟ᱾ ᱢᱤᱢᱤᱫ ᱫᱷᱟᱣ ᱢᱟ ᱢᱤᱢᱤᱫᱴᱟᱝ ᱥᱚᱯᱷᱴᱣᱮᱭᱟᱨ ᱵᱟᱭ ᱠᱟᱹᱢᱤ ᱜᱮᱭᱟᱭ, ᱦᱮᱝ ᱫᱷᱟᱨᱟᱜ ᱜᱮᱭᱟ, ᱚᱱᱟ ᱠᱮᱥ ᱨᱮ ᱱᱟᱣᱟ ᱛᱮᱞᱤᱧ ᱤᱭᱩᱡᱟ᱾ ᱚᱱᱟ ᱠᱷᱟᱹᱛᱤᱨ ᱯᱮᱭᱟ ᱥᱚᱯᱷᱴᱣᱮᱭᱟᱨ ᱞᱤᱧ ᱫᱚᱦᱚ ᱠᱟᱜᱼᱟ, ᱟᱯᱮ ᱡᱟᱦᱟᱸ ᱛᱮᱜᱮ ᱯᱮ ᱮᱰᱤᱴ ᱫᱟᱲᱮᱭᱟᱜᱼᱟ᱾ ᱞᱟᱠᱷᱤᱨᱟᱢ ᱠᱤᱥᱠᱩ, ᱵᱟᱦᱟᱫᱩᱨ ᱫᱟ ᱟᱹᱰᱤ ᱡᱷᱟᱠᱟᱥ ᱠᱚᱢᱮᱰᱤ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱮᱸᱜᱮᱡ ᱠᱚᱲᱟ ᱚᱯᱷᱤᱥᱤᱭᱟᱞ, ᱟᱣᱩᱴᱥᱴᱮᱱᱰᱤᱝ ᱠᱚᱢᱮᱰᱤ ᱵᱟᱦᱟᱫᱩᱨ ᱫᱟᱫᱟ ᱮᱱᱰ ᱚᱞ ᱢᱮᱢᱵᱟᱨᱥ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱤᱥᱴᱟᱨ ᱥᱚᱨᱠᱟᱨ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱚᱨᱟ ᱡᱷᱟᱲᱠᱷᱚᱸᱰ ᱟᱹᱛᱩ ᱵᱚᱨᱥᱟ ᱠᱷᱚᱸᱰᱮ ᱥᱤᱵᱞᱟᱞ ᱦᱮᱢᱵᱨᱚᱢ, ᱵᱟᱦᱟᱫᱩᱨ ᱫᱟᱫᱟ ᱠᱚᱢᱮᱰᱤ ᱠᱤᱝ ᱱᱚᱢᱵᱚᱨ 1᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱷᱟᱴᱟᱯᱷᱟᱴᱤ ᱠᱚᱢᱮᱰᱤ ᱟᱹᱫᱤᱵᱟᱹᱥᱤ ᱞᱚᱵᱷᱟᱨ, ᱱᱚᱰᱮ ᱠᱤᱱ ᱚᱞ ᱠᱮᱜᱼᱟ ᱯᱷᱟᱴᱟᱯᱷᱟᱴᱤ ᱠᱚᱢᱮᱰᱤ, ᱢᱟᱱᱮ ᱫᱚ ᱟᱹᱰᱤ ᱡᱷᱟᱠᱟᱥ ᱠᱚᱢᱮᱰᱤ᱾ ᱟᱪᱪᱷᱟ᱾ ᱚᱱᱟ ᱢᱟᱱᱮ ᱠᱩᱥᱤ ᱠᱟᱣᱟᱜ ᱠᱤᱱ ᱟᱵᱚ᱾ ᱱᱚᱣᱟ ᱪᱟᱞᱟᱣᱮᱱᱟ ᱫᱩᱞᱟᱹᱲ ᱨᱮ ᱢᱮᱡᱤᱠ᱾ ᱟᱪᱪᱷᱟ, ᱛᱟᱨᱯᱚᱨᱮ ᱦᱩᱭᱩᱜ ᱠᱟᱱᱟ ᱟᱹᱛᱩ ᱵᱟᱹᱦᱩ ᱠᱩᱲᱤ ᱮᱯᱤᱥᱳᱰ 52, 52 ᱱᱚᱢᱵᱚᱨ ᱮᱯᱤᱥᱳᱰ᱾ ᱱᱚᱣᱟ ᱪᱮᱛᱟᱱ ᱨᱮ ᱪᱮᱫ ᱠᱚᱢᱮᱱᱴ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜᱟ᱾ ᱟᱪᱪᱷᱟ, ᱨᱮᱸᱜᱮᱡ ᱠᱚᱲᱟ ᱚᱯᱷᱤᱥᱤᱭᱟᱞ, ᱟᱹᱰᱤ ᱠᱚᱲᱟ ᱜᱮ ᱫᱟᱫᱟ ᱟᱨ ᱡᱷᱚᱛᱚ ᱠᱚᱢᱮᱰᱤ ᱢᱮᱢᱵᱟᱨᱥ, ᱟᱹᱰᱤ ᱟᱹᱰᱤ ᱥᱟᱨᱦᱟᱣ᱾ ᱟᱹᱞᱤᱧ ᱯᱟᱦᱴᱟ ᱠᱷᱚᱱ᱾ ᱯᱷᱟᱹᱜᱩᱱ ᱠᱩᱭᱞᱤ ᱚᱯᱷᱤᱥᱤᱭᱟᱞ, ᱱᱚᱣᱟ ᱵᱷᱤᱰᱤᱭᱳ ᱧᱮᱞ ᱠᱟᱛᱮ ᱟᱹᱰᱤ ᱢᱚᱡᱽ ᱵᱩᱡᱷᱟᱹᱣᱮᱱᱟ᱾ ᱟᱨᱦᱚᱸ ᱱᱚᱝᱠᱟᱱ ᱵᱷᱤᱰᱤᱭᱳ ᱢᱚᱡᱽ ᱢᱚᱡᱽ ᱟᱹᱜᱩᱭ ᱵᱤᱱ ᱵᱟᱦᱟᱫᱩᱨ ᱫᱟ᱾ ᱟᱹᱰᱤ ᱟᱹᱰᱤ ᱥᱟᱨᱦᱟᱣ᱾ ᱛᱟᱯᱚᱨᱮ ᱟᱹᱫᱤᱵᱟᱹᱥᱤ ᱞᱚᱵᱷᱟᱨ, ᱟᱹᱰᱤ ᱛᱟᱠᱚᱛᱵᱚᱨ ᱠᱩᱲᱤ ᱵᱟᱦᱟᱫᱩᱨ ᱫᱟ, ᱟᱹᱰᱤ ᱛᱟᱠᱚᱛᱵᱚᱨ, ᱟᱹᱰᱤ ᱟᱹᱰᱤ ᱥᱟᱨᱦᱟᱣ᱾ ᱦᱮᱸ, ᱢᱟᱭᱱᱚ ᱦᱮᱢᱵᱨᱚᱢ, ᱟᱹᱰᱤ ᱢᱚᱡᱽ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱢᱤᱥᱴᱟᱨ ᱥᱚᱨᱠᱟᱨ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱟᱨᱥᱤ ᱢᱟᱹᱡᱷᱤ, ᱟᱹᱰᱤ ᱟᱹᱰᱤ ᱥᱟᱨᱦᱟᱣ ᱵᱟᱦᱟᱫᱩᱨ ᱫᱟᱫᱟ᱾ ᱟᱹᱵᱤᱱ ᱦᱚᱸ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ AKP ᱠᱚᱲᱟ ᱚᱯᱷᱤᱥᱤᱭᱟᱞ, ᱟᱹᱰᱤ ᱱᱟᱯᱟᱭ ᱠᱚᱢᱮᱰᱤ᱾ ᱟᱹᱰᱤ ᱟᱹᱰᱤ ᱥᱟᱨᱦᱟᱣ᱾ ᱢᱟᱱᱭᱟ ᱥᱤᱝ, ᱢᱤᱫ ᱫᱤᱱ ᱵᱟᱝ ᱢᱤᱫ ᱫᱤᱱ ᱱᱚᱝᱠᱟ ᱦᱩᱭᱩᱜᱼᱟ ᱵᱟᱦᱟᱫᱩᱨ ᱵᱷᱟᱭ᱾ ᱩᱱᱠᱤᱱ ᱠᱤᱱ ᱴᱷᱤᱠᱟᱹ ᱩᱛᱟᱹᱨ ᱠᱮᱜᱼᱟ, ᱢᱤᱫ ᱫᱤᱱ ᱵᱟᱝ ᱢᱤᱫ ᱫᱤᱱ ᱱᱚᱣᱟ ᱛᱟᱯᱟᱢ ᱫᱚ ᱦᱟᱸᱜ ᱦᱩᱭᱩᱜ ᱜᱮᱭᱟ᱾ ᱱᱚᱜᱼᱚᱭ ᱡᱮ ᱡᱟᱦᱟᱸ ᱮᱯᱤᱥᱳᱰ 52 ᱦᱟᱸᱜ ᱞᱮ ᱠᱚᱢᱮᱰᱤ ᱠᱟᱜᱼᱟ, ᱱᱚᱣᱟ ᱡᱟᱭᱜᱟ ᱤᱫᱤ ᱠᱟᱛᱮ, ᱱᱚᱝᱠᱟ ᱛᱟᱯᱟᱢ ᱦᱩᱭᱩᱜ ᱜᱮᱭᱟ ᱢᱤᱫ ᱫᱤᱱ ᱵᱟᱝ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ ᱢᱟᱱᱭᱟ ᱥᱤᱝ ᱛᱤᱠᱤᱱ᱾ ᱟᱪᱪᱷᱟ, ᱠᱩᱱᱟᱹ ᱵᱮᱥᱨᱟ, ᱱᱟᱭᱤᱥ᱾ ᱨᱚᱢᱮᱥ ᱴᱩᱰᱩ, ᱟᱹᱵᱤᱱ ᱨᱤᱱ ᱫᱤᱫᱤ ᱫᱚ ᱵᱩᱡᱽ ᱜᱮ ᱵᱟᱭ ᱵᱩᱡᱽ ᱮᱫᱟ᱾ ᱟᱹᱵᱤᱱ ᱨᱤᱱ ᱫᱤᱫᱤ ᱵᱟᱭ ᱵᱩᱡᱷᱟᱹᱜ ᱠᱟᱱᱟ, ᱩᱱᱤ ᱫᱤᱫᱤ ᱵᱟᱭ ᱵᱩᱡᱷᱟᱹᱜ ᱠᱟᱱᱟ, ᱟᱨ ᱪᱮᱫ ᱵᱤᱱ ᱪᱤᱠᱟᱹᱭᱟ? ᱟᱹᱰᱤ ᱟᱹᱰᱤ ᱥᱟᱨᱦᱟᱣ᱾ ᱟᱪᱪᱷᱟ, HR King ST Sports, HR King ST Sports, ᱱᱚᱰᱮ ᱪᱤᱠᱤ ᱛᱮᱠᱤᱱ ᱚᱞ ᱠᱟᱜᱼᱟ, ᱥᱚᱢᱚᱭ ᱞᱟᱜᱟᱜᱼᱟ᱾ ᱟᱪᱪᱷᱟ, ᱵᱟᱦᱟᱫᱩᱨ, ᱵᱟᱝᱟ, ᱵᱟᱦᱟᱫᱩᱨ ᱫᱚ ᱵᱟᱹᱠᱤᱱ ᱚᱞ ᱠᱟᱜᱼᱟ᱾ ᱵᱟᱦᱩ ᱫᱷᱟᱨ, ᱵᱟᱦᱩ ᱫᱷᱟᱨ ᱠᱤᱱ ᱚᱞ ᱠᱮᱜᱼᱟ᱾ ᱵᱟᱹᱦᱩ ᱠᱩᱲᱤ ᱥᱮ? ᱵᱟᱝᱟ, ᱵᱟᱦᱫᱩᱨ ᱜᱮᱠᱤᱱ ᱚᱞᱮᱫ ᱛᱟᱦᱮᱸᱫ, ᱯᱟᱞᱮ ᱠᱤᱱ ᱢᱤᱥᱴᱮᱠ ᱠᱟᱜᱼᱟ᱾ ᱵᱟᱦᱩ ᱫᱷᱟᱨ ᱠᱤᱱ ᱚᱞ ᱠᱟᱜᱼᱟ, ᱵᱩᱡᱷᱟᱹᱣ? ᱵᱟᱦᱟᱫᱩᱨ᱾ ᱵᱟᱦᱟᱫᱩᱨ ᱦᱟᱸᱜ, ᱚᱱᱟ ᱫᱚ ᱵᱟᱦᱩᱫᱷᱟᱨ ᱫᱚ ᱟᱡ, ᱦᱩᱭᱱᱟ? ᱟᱡ ᱥᱤᱞ ᱛᱮ, ᱟᱡ ᱥᱤᱞ ᱛᱮ, ᱟᱡ ᱧᱮᱞ ᱛᱮ, ᱟᱡ ᱥᱤᱞ ᱛᱮ, ᱢᱟᱱᱮ ᱟᱡ ᱧᱮᱞ ᱛᱮ ᱯᱟᱞᱮ ᱦᱟᱸᱜ ᱮ ᱞᱟᱹᱭᱮᱜᱼᱟᱭ᱾ ᱟᱪᱪᱷᱟ᱾ ᱟᱡ ᱥᱤᱞ ᱛᱮ ᱚᱞ ᱠᱟᱜᱼᱟᱭ᱾ ᱛᱟᱯᱚᱨᱮ ᱤᱧ ᱜᱤᱰᱤᱨᱟ, ᱤᱧ ᱜᱤᱰᱤᱨᱟ, ᱜᱤᱫᱽᱨᱟᱹ ᱞᱟᱹᱭ ᱚᱞ ᱥᱟᱱᱟᱭᱮ ᱠᱟᱱᱟ, ᱜᱤᱫᱽᱨᱟᱹ ᱦᱟᱸᱜ, ᱜᱤᱰᱤᱨᱟᱭ ᱚᱞ ᱠᱟᱜᱼᱟᱭ, ᱜᱤᱰᱤᱨᱟ᱾ ᱛᱟᱯᱚᱨᱮ ᱟᱹᱰᱤ ᱟᱹᱰᱤ ᱡᱤᱨᱜᱮ, ᱟᱹᱰᱤ ᱡᱤᱨᱜᱮ, ᱟᱹᱰᱤ ᱡᱳᱨ ᱜᱮ ᱦᱟᱸᱜ ᱚᱱᱟ ᱫᱚ ᱚᱞ ᱥᱟᱱᱟᱭᱮ ᱠᱟᱱᱟ, ᱟᱹᱰᱤ ᱡᱤᱨᱜᱮ᱾ ᱛᱟᱯᱚᱨᱮ ᱞᱟ ᱦᱟᱸᱜ ᱮ ᱚᱞ ᱠᱮᱜᱼᱟ, ᱟᱹᱰᱤ ᱡᱤᱨᱜᱮ᱾ ᱞᱟᱸᱫᱟ ᱥᱟᱱᱟ ᱥᱮ ᱪᱮᱫ? ᱞᱟ, ᱞᱟᱱ, ᱞᱟᱱ ᱫᱚ, ᱳᱭ ᱞᱟᱸᱫᱟ ᱜᱮ ᱦᱟᱸᱜ ᱮ ᱞᱟᱹᱭᱮᱜᱼᱟ, ᱞᱟᱱᱫᱚᱭ ᱚᱞ ᱠᱟᱜᱼᱟᱭ᱾ ᱞᱟᱸᱫᱟ ᱠᱮᱜᱼᱟ᱾ ᱞᱟᱱᱫᱚ ᱠᱤᱭᱮ, ᱞᱟᱱᱫᱚ ᱠᱤᱭᱮ᱾ ᱱᱚᱣᱟ ᱧᱮᱞ ᱛᱮ ᱦᱟᱸᱜ ᱟᱹᱰᱤ ᱡᱳᱨ ᱜᱤᱧ ᱞᱟᱸᱫᱟ ᱠᱮᱜᱼᱟ, ᱚᱱᱠᱟ ᱦᱟᱸᱜ ᱞᱟᱹᱭ ᱥᱟᱱᱟᱭᱮ ᱠᱟᱱᱟ᱾ ᱠᱟᱹᱴᱤᱡ ᱢᱤᱥᱴᱮᱠ, ᱪᱤᱠᱤ ᱚᱞ ᱠᱟᱹᱴᱤᱡ ᱢᱤᱥᱴᱮᱠ ᱧᱚᱜ ᱟᱠᱟᱱᱟ, ᱢᱤᱥᱴᱮᱠ ᱧᱚᱜ, ᱚᱱᱠᱟ ᱢᱤᱥᱴᱮᱠ ᱦᱩᱭᱩᱜ ᱜᱮᱭᱟ᱾ ᱟᱫᱚ ᱡᱟᱭᱦᱳᱠ, ᱚᱱᱟ ᱠᱤᱱ ᱚᱞ ᱠᱮᱜᱼᱟ, ᱵᱩᱡᱷᱟᱹᱣ ᱧᱟᱢ ᱠᱮᱜ, ᱱᱚᱣᱟ ᱚᱞ ᱥᱟᱱᱟᱭᱮᱫ ᱠᱤᱱ ᱛᱟᱦᱮᱸᱫ, ᱪᱤᱠᱤ ᱛᱮᱠᱤᱱ ᱚᱞ ᱠᱟᱜᱼᱟ, ᱢᱤᱥᱴᱮᱠ ᱦᱩᱭ ᱦᱚᱪᱚᱱᱚᱜ, ᱡᱟᱦᱟᱸ ᱠᱟᱱ ᱜᱮ, ᱚᱱᱟᱜᱮ ᱠᱚᱢᱮᱱᱴ ᱠᱟᱜᱼᱟ ᱠᱤᱱ, ᱚᱱᱟᱜᱮ ᱢᱟᱨᱟᱝ ᱠᱟᱛᱷᱟ᱾ ᱟᱹᱰᱤ ᱟᱹᱰᱤ ᱥᱟᱨᱦᱟᱣ᱾ ᱢᱤᱥᱴᱮᱠ ᱠᱷᱚᱡ ᱜᱮ ᱥᱩᱫᱷᱨᱟᱹᱣ ᱫᱚ ᱦᱩᱭᱩᱜᱼᱟ᱾ ᱟᱪᱪᱷᱟ, ᱱᱤᱱᱟᱹᱜ ᱜᱮ ᱱᱚᱣᱟ ᱥᱚᱯᱛᱟᱦᱚ ᱨᱮᱫᱚ ᱠᱚᱢᱮᱰᱤ ᱟᱲᱟᱜ ᱦᱩᱭ ᱞᱮᱱᱟ᱾ ᱛᱚᱵᱮ ᱛᱤᱱᱟᱹᱜ ᱦᱩᱭᱱᱟ? ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ᱾ ᱢᱚᱬᱮ ᱜᱚᱴᱟᱝ ᱠᱚᱢᱮᱰᱤ ᱟᱲᱟᱜ ᱦᱩᱭ ᱞᱮᱱᱟ ᱱᱤᱭᱟᱹ ᱥᱚᱯᱛᱟᱦᱚ ᱨᱮ᱾ ᱛᱚ ᱢᱚᱬᱮ ᱜᱚᱴᱟᱝ ᱠᱚᱢᱮᱰᱤ ᱨᱮᱱᱟᱜ, ᱠᱚᱢᱮᱱᱴ ᱞᱤᱧ ᱯᱟᱲᱦᱟᱣ ᱠᱮᱜᱼᱟ᱾ ᱦᱳᱭ᱾ ᱛᱚ ᱟᱹᱰᱤ ᱟᱹᱰᱤ ᱜᱩᱱᱢᱟᱱ ᱥᱟᱨᱦᱟᱣ ᱥᱟᱱᱟᱢ ᱠᱚᱜᱮ᱾ ᱟᱹᱞᱤᱧ ᱯᱟᱦᱴᱟ ᱟᱹᱞᱤᱧ ᱯᱟᱦᱴᱟ ᱠᱷᱚᱱ᱾ ᱢᱟᱲᱟᱝ ᱦᱟᱸᱜ ᱠᱚᱢᱮᱰᱤ ᱵᱟᱹᱞᱤᱧ ᱟᱲᱟᱜ ᱞᱮᱫ ᱛᱮ ᱠᱚᱢᱮᱰᱤ ᱨᱮᱱᱟᱜ ᱠᱚᱢᱮᱱᱴ ᱵᱟᱹᱞᱤᱧ ᱯᱟᱲᱦᱟᱣ ᱠᱟᱜᱼᱟ᱾ ᱥᱚᱱᱰᱮ ᱛᱟᱞᱟ ᱡᱟᱦᱟᱸ ᱞᱤᱧ ᱟᱲᱟᱜᱮᱜᱼᱟ, ᱚᱱᱟ ᱞᱟᱛᱟᱨ ᱨᱮᱜᱮ ᱡᱟᱦᱟᱸ ᱠᱚᱢᱮᱱᱴ ᱠᱚ ᱥᱮᱴᱮᱨ ᱞᱮᱱᱟ, ᱚᱱᱟ ᱞᱤᱧ ᱯᱟᱲᱦᱟᱣᱮᱫ ᱛᱟᱦᱮᱸᱫ᱾ ᱛᱮᱦᱮᱧ ᱫᱚ ᱠᱚᱢᱮᱰᱤ ᱨᱮᱱᱟᱜ ᱠᱚᱢᱮᱱᱴ ᱞᱤᱧ ᱯᱟᱲᱦᱟᱣ ᱠᱮᱜᱼᱟ᱾ ᱥᱚᱱᱰᱮ ᱛᱟᱞᱟ ᱨᱮᱱᱟᱜ ᱫᱚ ᱛᱮᱦᱮᱧ ᱫᱚ ᱦᱟᱸᱜ ᱵᱟᱹᱞᱤᱧ ᱯᱟᱲᱦᱟᱣᱮᱜᱼᱟ, ᱚᱠᱛᱚ ᱵᱟᱹᱱᱩᱜᱼᱟ᱾ 12 ᱢᱤᱱᱤᱴ ᱪᱮᱛᱟᱱ ᱨᱮ ᱦᱟᱸᱜ ᱵᱷᱤᱰᱤᱭᱳ ᱦᱩᱭᱱᱟ᱾ ᱱᱮᱠᱥᱴ ᱛᱮ ᱦᱟᱸᱜ ᱧᱮᱞ ᱦᱩᱭᱩᱜᱼᱟ, ᱱᱮᱠᱥᱴ ᱛᱮᱫᱚ ᱦᱟᱸᱜ ᱵᱟᱱᱟᱨ ᱨᱮᱱᱟᱜ ᱢᱤᱠᱥ ᱦᱩᱭᱩᱜᱼᱟ, ᱦᱟᱱᱟ ᱠᱷᱚᱡ ᱠᱤᱪᱷᱩ, ᱱᱚᱣᱟ ᱠᱷᱚᱡ ᱠᱤᱪᱷᱩ᱾ ᱦᱳᱭ᱾ ᱟᱯᱮ ᱫᱚ ᱠᱚᱢᱮᱱᱴ ᱠᱟᱛᱮᱫ ᱜᱮ ᱛᱟᱦᱮᱱ ᱛᱟᱵᱚᱱ ᱯᱮ᱾ ᱟᱨ ᱵᱤᱴᱤ ᱫᱚ ᱦᱟᱸᱜ ᱛᱮᱦᱮᱧ ᱫᱚᱭ ᱡᱟᱹᱯᱤᱫ ᱠᱟᱜᱼᱟᱭ, ᱟᱨ ᱟᱹᱞᱤᱧ ᱛᱮᱫ ᱦᱟᱸᱜ ᱨᱩᱢ ᱵᱷᱤᱛᱤᱨ ᱨᱮ ᱱᱚᱣᱟ ᱦᱟᱸᱜ ᱵᱮᱱᱟᱣ ᱦᱩᱭᱩᱜ ᱠᱟᱱᱟ᱾ ᱟᱨ ᱵᱟᱦᱨᱮ ᱥᱮᱫ ᱨᱮ ᱚᱱᱠᱟ ᱦᱟᱸᱜ ᱵᱟᱹᱞᱤᱧ ᱚᱰᱚᱠ ᱟᱠᱟᱱᱟ, ᱠᱟᱹᱴᱤᱡ ᱞᱚᱜᱚᱱ ᱞᱚᱜᱚᱱ ᱱᱚᱰᱮ ᱜᱮᱞᱤᱧ ᱵᱮᱱᱟᱣᱮᱫᱼᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾